ᱟᱫᱚ ᱱᱤᱛᱚᱜ ᱫᱚ ᱱᱚᱜᱼᱚᱭ ᱞᱮ ᱫᱚᱱ ᱞᱟᱸᱜᱟᱣ ᱠᱟᱱᱟ᱾ ᱟᱫᱚ ᱱᱤᱛᱚᱜ ᱫᱚ ᱱᱚᱜᱼᱚᱭ ᱫᱟᱜ ᱞᱮ ᱧᱩᱭᱮᱫᱟ, ᱨᱟᱥᱱᱟ ᱫᱟᱜ᱾ ᱟᱫᱚ ᱱᱚᱜᱼᱚᱭ ᱡᱚᱛᱚ ᱯᱮᱲᱟ ᱞᱮ ᱧᱩᱧᱩ ᱞᱮ ᱵᱷᱤᱲᱟᱹᱣ ᱠᱟᱱᱟ᱾ ᱠᱟᱡᱟᱠ ᱫᱚᱱ ᱞᱮ ᱫᱚᱱ ᱠᱮᱫᱟ, ᱫᱚᱱ ᱫᱚᱱ ᱛᱮᱞᱮ ᱞᱟᱸᱜᱟᱭᱮᱱᱟ᱾ ᱟᱫᱚ ᱫᱟᱜ ᱠᱚ ᱧᱩᱭᱮᱫᱟ, ᱦᱮᱲᱮᱢ ᱫᱟᱜ ᱠᱚ ᱢᱮᱛᱟᱜᱼᱟ, ᱚᱱᱟ ᱫᱚ ᱨᱟᱥᱱᱟ ᱫᱟᱜ᱾ ᱱᱤᱛ ᱞᱮ ᱫᱚᱱ ᱢᱚᱠᱚᱧ ᱠᱟᱱᱟ᱾ ᱟᱫᱚ ᱟᱹᱰᱤ ᱵᱟᱹᱲᱦᱤᱭᱟᱹ ᱜᱮᱞᱮ ᱫᱚᱱ ᱵᱟᱲᱟ ᱠᱮᱫᱟ ᱫᱟᱜ ᱵᱟᱯᱞᱟ ᱫᱚ᱾ ᱛᱷᱚᱲᱟ ᱧᱤᱫᱟᱹ ᱧᱚᱜ ᱮᱱᱛᱮ ᱟᱨ ᱰᱷᱟᱯᱠᱟ ᱰᱷᱩᱯᱠᱩ ᱛᱟᱦᱮᱸ ᱠᱟᱱᱟ, ᱚᱱᱟᱛᱮ ᱢᱚᱡᱽ ᱛᱮᱫᱚ ᱵᱟᱞᱮ ᱤᱭᱟᱹ ᱞᱮᱫᱟ᱾ ᱟᱫᱚ ᱱᱤᱛᱚᱜ ᱫᱚ ᱱᱚᱰᱮ ᱫᱚᱱ ᱢᱚᱠᱚᱧ ᱠᱟᱱᱟ᱾ ᱟᱫᱚ ᱫᱚᱱ ᱫᱚᱱ ᱛᱮ ᱛᱷᱚᱲᱟ ᱫᱟᱜ ᱠᱚ ᱛᱮᱛᱟᱝ ᱠᱟᱜ ᱞᱮᱭᱟ᱾ ᱟᱫᱚ ᱱᱚᱜᱼᱚᱭ ᱞᱮ ᱨᱟᱥᱱᱟ ᱫᱟᱜ ᱞᱮ ᱧᱩᱭᱮᱫᱟ ᱛᱷᱚᱲᱟ᱾ ᱟᱨ ᱫᱚᱱ ᱨᱮᱭᱟᱲ ᱠᱟᱛᱮ ᱱᱟᱦᱟᱜ ᱟᱨᱦᱚᱸ ᱟᱹᱰᱤ ᱟᱞᱮᱭᱟᱜ ᱪᱟᱞᱟᱜᱼᱟ, ᱦᱚᱲ ᱦᱚᱯᱚᱱᱟᱜ ᱱᱤᱛᱚᱜ ᱫᱚ ᱫᱚᱝ ᱦᱟᱸᱜ ᱦᱩᱭᱩᱜᱼᱟ, ᱫᱚᱝ ᱮᱱᱮᱡ᱾ ᱟᱫᱚ ᱱᱚᱜᱼᱚᱭ ᱱᱤᱛᱚᱜ ᱫᱚ ᱱᱚᱰᱮ ᱵᱷᱤᱰᱤᱭᱳ ᱨᱮ ᱧᱮᱞ ᱛᱟᱵᱚᱱ ᱯᱮ, ᱱᱚᱜᱼᱚᱭ ᱱᱤᱛᱚᱜ ᱫᱚ ᱫᱟᱜ ᱞᱮ ᱧᱩᱭᱮᱫᱟ᱾ ᱫᱟᱜ ᱧᱩ ᱯᱨᱳᱜᱨᱟᱢ ᱪᱟᱞᱟᱜ ᱠᱟᱱᱟ ᱱᱤᱛᱚᱜ ᱫᱚ᱾ ᱱᱚᱣᱟ ᱜᱟᱹᱰᱤ ᱦᱚᱸ ᱱᱤᱛᱚᱜ ᱱᱤᱭᱟᱹ ᱜᱮᱠᱚ ᱢᱚᱠᱟ ᱠᱚ ᱧᱟᱢ ᱟᱠᱟᱫᱟ᱾ ᱵᱟᱲᱟ ᱢᱩᱥᱠᱤᱞ ᱮ ᱟᱹᱭᱠᱟᱹᱣ ᱠᱮᱫᱟ᱾ ᱢᱟ ᱛᱚᱵᱮ ᱱᱤᱛᱚᱜ ᱫᱚ ᱟᱨᱦᱚᱸ ᱧᱩᱧᱩ ᱵᱟᱞᱟ ᱮᱠᱟᱞ ᱠᱚ ᱧᱩ ᱞᱟᱹᱜᱤᱫ ᱠᱚ ᱛᱮᱭᱟᱨ ᱜᱮᱭᱟ ᱵᱚᱞᱮ ᱚᱱᱠᱟ᱾ ᱚᱠᱟ ᱞᱮᱠᱟ ᱦᱳ ᱛᱟᱭᱱᱚᱢ ᱥᱮᱫ ᱫᱚ? ᱚᱠᱟ ᱞᱮᱠᱟ ᱠᱚ ᱪᱟᱞᱟᱣ ᱮᱫᱟ? ᱦᱚᱲ ᱫᱚ ᱴᱷᱤᱠ ᱠᱚ ᱚᱱᱠᱟ ᱫᱚ᱾ ᱵᱟᱝ, ᱱᱩᱠᱩ ᱠᱚᱫᱚ ᱴᱷᱤᱠ ᱜᱮᱭᱟ, ᱱᱩᱠᱩ ᱠᱚ ᱛᱟᱭᱱᱚᱢ ᱫᱟ᱾ ᱟᱯᱮ ᱪᱟᱞᱟᱣ ᱦᱚᱲ ᱡᱟᱛᱮ ᱩᱞᱴᱟᱹ ᱯᱩᱞᱴᱟᱹ ᱯᱮ ᱪᱟᱞᱟᱣ ᱫᱟ᱾ ᱱᱩᱠᱩ ᱪᱟᱞᱟᱣ ᱵᱟᱞᱟ ᱠᱚ ᱛᱟᱭᱱᱚᱢ ᱥᱮᱫ ᱠᱚ ᱟᱹᱜᱩᱭᱮᱫ ᱠᱟᱱ, ᱩᱱᱤ ᱜᱤᱫᱽᱨᱟᱹ ᱫᱚ ᱪᱤᱠᱟᱹᱭᱟ? ᱜᱤᱫᱽᱨᱟᱹᱣᱟᱜ ᱜᱟᱹᱞᱛᱤ ᱫᱚ ᱵᱟᱝ ᱠᱟᱱᱟ᱾ ᱩᱱᱠᱩ ᱛᱟᱭᱱᱚᱢ ᱛᱮᱠᱚ ᱯᱟᱹᱪ ᱮᱫᱟ, ᱵᱟᱲᱟᱭ ᱜᱮᱭᱟ ᱦᱚᱲ ᱦᱮᱱᱟᱜ ᱠᱚᱣᱟ, ᱛᱟᱭᱱᱚᱢ ᱛᱮᱢ ᱯᱟᱹᱪᱟ᱾ ᱟᱨ ᱛᱟᱭᱱᱚᱢ ᱥᱮᱫ ᱮᱢ ᱯᱟᱹᱪᱟ, ᱟᱫᱚ ᱚᱱᱠᱟ ᱫᱚ ᱵᱟᱢ ᱛᱮᱱᱮᱭᱟ᱾ ᱟᱫᱚ ᱱᱚᱜᱼᱚ ᱱᱚᱝᱠᱟ ᱱᱤᱛᱚᱜ ᱫᱚᱞᱮ ᱫᱚᱱ ᱞᱟᱸᱜᱟᱣ ᱠᱟᱱᱟ ᱮᱠᱫᱚᱢ, ᱫᱚᱱ ᱫᱚᱱ ᱛᱮ᱾ ᱟᱫᱚ ᱛᱷᱚᱲᱟ ᱫᱟᱜ ᱠᱚ ᱛᱮᱛᱟᱝ ᱢᱟᱪᱷᱟᱣ ᱠᱟᱜ ᱞᱮᱭᱟ, ᱟᱫᱚ ᱱᱤᱛᱚᱜ ᱛᱷᱚᱲᱟ ᱫᱟᱜ ᱞᱮ, ᱦᱮᱲᱮᱢ ᱫᱟᱜ ᱞᱮ ᱧᱩᱭᱟ᱾ ᱟᱨ ᱦᱮᱲᱮᱢ ᱫᱟᱜ ᱧᱩ ᱠᱟᱛᱮ ᱟᱨᱦᱚᱸ ᱚᱱᱠᱟ ᱜᱮ ᱯᱨᱳᱜᱨᱟᱢ ᱞᱟᱦᱟ ᱥᱮᱫ ᱟᱵᱚᱣᱟᱜ ᱪᱟᱞᱟᱣ ᱤᱫᱤᱜᱼᱟ᱾ ᱱᱚᱣᱟ ᱧᱮᱞ ᱛᱟᱵᱚᱱ ᱯᱮ᱾ ᱛᱷᱚᱲᱟ, ᱛᱷᱚᱲᱟ ᱧᱩ ᱯᱮ, ᱮᱠᱫᱚᱢ ᱛᱷᱚᱲᱟ, ᱛᱷᱚᱲᱟ᱾ ᱛᱷᱚᱲᱟ ᱢᱟᱪᱷᱟ ᱧᱩ ᱯᱮ, ᱟᱨᱦᱚᱸ ᱱᱤᱛᱚᱜ ᱫᱚ ᱪᱟᱞᱟᱜ ᱛᱟᱵᱚᱱᱟ, ᱵᱟᱵᱚᱱ ᱪᱟᱞᱟᱣᱟ ᱱᱤᱛᱚᱜ, ᱟᱨᱦᱚᱸ ᱪᱟᱞᱟᱣ ᱦᱚᱪᱚᱣᱟᱜ ᱯᱮ᱾ ᱚᱱᱟ ᱱᱟᱥᱮᱭᱟᱜ ᱜᱮᱯᱮ ᱫᱚᱱ ᱟᱠᱟᱫ, ᱟᱨᱦᱚᱸ ᱵᱚᱱ ᱫᱚᱱ ᱞᱟᱹᱜᱤᱫ᱾ ᱟᱫᱚ ᱛᱩᱢᱫᱟᱜ ᱴᱟᱢᱟᱠ ᱛᱮ ᱱᱤᱛᱚᱜ ᱫᱚ᱾ ᱟᱨ ᱱᱚᱣᱟ ᱜᱟᱹᱰᱤ ᱨᱮᱦᱚᱸ ᱢᱟᱛᱷᱟ ᱠᱷᱟᱨᱟᱯ᱾ ᱜᱟᱹᱰᱤ ᱵᱟᱞᱟ ᱱᱤᱛ ᱜᱮ ᱢᱚᱠᱟ ᱠᱚ ᱧᱟᱢ ᱠᱮᱫᱟ, ᱱᱚᱛᱮ ᱠᱚ ᱦᱟᱱᱛᱮ ᱠᱚ ᱤᱫᱤᱭᱮᱫᱟ ᱟᱨ ᱦᱟᱱᱛᱮ ᱠᱚ ᱱᱚᱛᱮ ᱠᱚ ᱟᱹᱜᱩᱭᱮᱫᱟ ᱱᱩᱠᱩ᱾ ᱦᱟᱱᱛᱮ ᱨᱮ ᱵᱟᱯᱮ ᱫᱚᱦᱚ ᱦᱟᱛᱟᱲᱟ ᱢᱤᱫ ᱜᱷᱟᱹᱲᱤ, ᱛᱚ ᱯᱟᱨᱚᱢ ᱜᱚᱫ ᱯᱮ, ᱯᱟᱨᱚᱢ ᱜᱚᱫ ᱯᱮ ᱩᱥᱟᱹᱨᱟ᱾ ᱦᱤᱡᱩᱜ ᱢᱮ, ᱦᱤᱡᱩᱜ ᱢᱮ ᱥᱟᱸᱜᱟᱛ, ᱫᱮᱡᱚᱜ ᱢᱮ᱾ ᱫᱟᱜ ᱠᱚ ᱛᱮᱛᱟᱝ ᱞᱟᱸᱜᱟᱣ ᱟᱠᱟᱫ ᱞᱮᱭᱟ ᱱᱤᱛᱚᱜ ᱟᱞᱮ ᱱᱚᱰᱮ᱾ ᱟᱨ ᱢᱤᱫ ᱜᱚᱲ ᱯᱮ ᱟᱯᱮ ᱯᱮ ᱩᱥᱟᱹᱨᱟ ᱩᱥᱟᱹᱨᱟ ᱯᱮ ᱟᱹᱜᱩᱭᱮᱫᱟ᱾ ᱟᱫᱚ ᱟᱨᱦᱚᱸ ᱱᱤᱛᱚᱜ ᱫᱚ ᱫᱟᱜ ᱧᱩ ᱤᱫᱤ ᱪᱟᱞᱟᱜ ᱠᱟᱱ ᱛᱟᱞᱮᱭᱟ ᱟᱞᱮᱭᱟᱜ᱾ ᱱᱚᱜᱼᱚ ᱱᱚᱝᱠᱟ, ᱱᱚᱝᱠᱟ ᱞᱮ ᱛᱷᱟᱨ ᱵᱟᱲᱟᱣ ᱠᱟᱱᱟ᱾ ᱮᱱᱛᱮ ᱵᱮᱪᱟᱨᱟ ᱪᱤᱠᱟᱹᱭᱟᱢ, ᱠᱟᱡᱟᱠ ᱞᱮ ᱫᱚᱱ ᱠᱟᱫᱟ ᱫᱚᱱ ᱫᱚ, ᱟᱹᱰᱤ ᱫᱚᱱ᱾ ᱦᱮᱸ, ᱮᱠᱟᱞ ᱯᱷᱟᱭᱞᱟᱣ, ᱡᱟᱭᱜᱟ ᱦᱚᱸ ᱚᱥᱟᱨ ᱜᱮᱭᱟ᱾ ᱟᱹᱰᱤ ᱞᱟᱸᱜᱟ ᱤᱧ ᱫᱚ ᱢᱟ᱾ ᱚᱱᱠᱟᱱ ᱫᱚ ᱫᱟᱜ ᱧᱩ ᱪᱟᱞᱟᱜ ᱠᱟᱱ ᱛᱟᱞᱮᱭᱟ ᱮᱠᱫᱚᱢ᱾ ᱫᱚᱱ ᱞᱟᱸᱜᱟ ᱪᱟᱵᱟᱣ ᱠᱟᱱ ᱞᱮ᱾ ᱥᱤᱛᱩᱝ ᱦᱚᱸ ᱥᱤᱛᱩᱝ ᱫᱤᱱ ᱠᱟᱱᱟ᱾ ᱟᱨ ᱥᱤᱛᱩᱝ ᱫᱤᱱ ᱨᱮ ᱟᱹᱰᱤ ᱮᱱᱟᱱ ᱠᱷᱚᱱ ᱞᱮ ᱫᱚᱱ ᱠᱟᱫᱟ, 2-3 ᱜᱷᱚᱱᱴᱟ ᱞᱮ ᱫᱚᱱ ᱠᱮᱫᱟ᱾ ᱟᱫᱚ ᱱᱚᱜᱼᱚᱭ ᱫᱟᱜ ᱛᱮᱛᱟᱝ ᱠᱟᱜ ᱠᱚᱣᱟ ᱱᱟᱪᱚᱱᱤᱭᱟᱹ ᱠᱚᱦᱚᱸ᱾ ᱟᱹᱰᱤ ᱠᱩᱨᱩᱢᱩᱴᱩ ᱛᱮᱞᱮ ᱫᱚᱱ ᱠᱮᱫᱟ᱾ ᱟᱫᱚ ᱰᱷᱟᱯᱠᱟ ᱰᱷᱩᱯᱠᱩ ᱛᱟᱦᱮᱱᱟ ᱚᱸᱰᱮ, ᱫᱟᱜ ᱫᱚᱱ ᱥᱟᱹᱨ ᱩᱛᱟᱹᱨ ᱠᱮᱫᱟ ᱠᱚ᱾ ᱟᱫᱚ ᱱᱚᱜᱼᱚᱭ ᱧᱮᱞ ᱠᱚ ᱛᱟᱵᱚᱱ ᱯᱮ ᱟᱵᱚᱣᱟᱜ ᱤᱭᱟᱹ ᱨᱮ, ᱪᱮᱱᱮᱞ ᱨᱮ᱾ ᱮᱠᱟᱞ ᱱᱚᱰᱮ ᱱᱤᱛᱚᱜ ᱫᱚ ᱢᱚᱭᱩᱨ ᱨᱮᱱ ᱯᱮᱲᱟ ᱠᱟᱱ ᱛᱟᱞᱮ ᱜᱮᱭᱟ ᱠᱚ ᱟᱞᱮ ᱨᱮᱱ ᱫᱚ᱾ ᱟᱨ ᱤᱧ ᱦᱚᱸ ᱯᱮᱲᱟ ᱚᱲᱟᱜ ᱛᱮᱜᱮᱧ ᱦᱮᱡ ᱟᱠᱟᱱᱟ ᱱᱚᱰᱮ ᱵᱚᱞᱮ᱾ ᱟᱫᱚ ᱱᱚᱜᱼᱚᱭ ᱤᱭᱩᱴᱤᱭᱩᱵᱽ ᱠᱷᱤᱪᱟᱹᱣ ᱞᱟᱹᱜᱤᱫ ᱤᱧ ᱦᱮᱡ ᱟᱠᱟᱱᱟ ᱟᱹᱰᱤ ᱡᱷᱟᱹᱞ ᱠᱷᱚᱡ, ᱟᱹᱰᱤ ᱡᱷᱟᱹᱞ ᱨᱮᱱ ᱦᱚᱲ ᱠᱟᱱ ᱜᱤᱭᱟᱹᱧ ᱤᱧ ᱦᱚᱸ᱾ ᱟᱫᱚ ᱤᱧ ᱫᱚ ᱟᱢ ᱰᱷᱮᱨ ᱠᱷᱟᱰᱮ ᱞᱮᱠᱟ ᱜᱚᱴᱟᱧ ᱫᱟᱬᱟ ᱵᱟᱲᱟᱭᱟ, ᱡᱟᱦᱟᱸ ᱨᱮᱜᱮ ᱵᱟᱯᱞᱟ ᱵᱤᱦᱟᱹ ᱦᱩᱭᱩᱜᱼᱟ ᱚᱸᱰᱮ ᱜᱤᱧ ᱫᱟᱬᱟ ᱵᱟᱲᱟᱭᱟ᱾ ᱤᱧ ᱫᱚ ᱟᱹᱰᱤ ᱛᱮ ᱟᱹᱰᱤ ᱡᱷᱟᱹᱞ ᱨᱮᱱ ᱦᱚᱲ ᱠᱟᱹᱱᱟᱹᱧ᱾ ᱟᱫᱚ ᱱᱚᱣᱟ ᱵᱷᱤᱰᱤᱭᱳ ᱠᱷᱤᱪᱟᱹᱣ ᱞᱟᱹᱜᱤᱫ ᱤᱧ ᱦᱮᱡ ᱟᱠᱟᱱᱟ, ᱱᱚᱜᱼᱚᱭ ᱦᱟᱸᱜ ᱤᱭᱩᱴᱤᱭᱩᱵᱽ ᱨᱮᱧ ᱟᱲᱟᱜ ᱛᱟᱵᱚᱱᱟ, ᱧᱮᱞ ᱛᱟᱵᱚᱱ ᱯᱮ᱾ ᱱᱚᱜᱼᱚᱭ ᱱᱤᱛᱚᱝ ᱫᱚ ᱪᱤᱠᱟᱹᱭᱟᱢ ᱮᱱᱛᱮᱫ, ᱥᱤᱛᱩᱝ ᱫᱤᱱ ᱠᱟᱱᱟ, ᱟᱹᱰᱤ ᱫᱷᱟᱠ ᱫᱷᱟᱠ ᱥᱤᱛᱩᱝ ᱠᱟᱱᱟ, ᱫᱷᱚᱠ ᱥᱤᱛᱩᱝ᱾ ᱟᱨ ᱱᱚᱣᱟ ᱫᱷᱚᱠ ᱥᱤᱛᱩᱝ ᱨᱮ ᱟᱹᱰᱤ ᱠᱟᱡᱟᱠ ᱫᱟᱜ ᱵᱟᱯᱞᱟ ᱫᱚᱱ ᱦᱩᱭᱱᱟ᱾ 2-3 ᱜᱷᱚᱱᱴᱟ ᱞᱮ ᱫᱚᱱ ᱠᱮᱫᱟ᱾ ᱟᱫᱚ ᱫᱟᱜ ᱛᱮᱛᱟᱝ ᱠᱟᱜ ᱞᱮᱭᱟ, ᱱᱤᱛᱚᱜ ᱫᱟᱜ ᱞᱮ ᱧᱩ ᱨᱮᱭᱟᱲᱚᱜᱼᱟ᱾ ᱤᱥᱠᱮ ᱵᱟᱫ ᱟᱨᱦᱚᱸ ᱦᱟᱸᱜ ᱚᱱᱠᱟ ᱜᱮ ᱦᱩᱭᱩᱜᱼᱟ ᱟᱵᱚᱣᱟᱜ᱾ ᱮᱱᱮᱡ ᱠᱚ ᱪᱟᱞᱟᱜᱼᱟ, ᱟᱨ ᱡᱟᱶᱟᱭ ᱰᱟᱹᱵᱽᱨᱟᱹ ᱠᱚ ᱦᱩᱭᱩᱜᱼᱟ, ᱟᱭᱢᱟ ᱯᱨᱳᱜᱨᱟᱢ ᱱᱤᱛᱚᱜ ᱫᱚ ᱦᱩᱭ ᱛᱮᱜᱮ ᱪᱟᱞᱟᱜᱼᱟ, ᱜᱚᱴᱟ ᱧᱤᱫᱟᱹ ᱦᱩᱭᱩᱜᱼᱟ ᱱᱤᱛᱚᱜ ᱯᱨᱳᱜᱨᱟᱢ ᱱᱚᱰᱮ᱾ ᱨᱟᱝᱜᱟᱨᱟᱝ ᱯᱨᱳᱜᱨᱟᱢ ᱪᱟᱞᱟᱜᱼᱟ ᱱᱤᱛᱚᱜ᱾ ᱢᱤᱫᱴᱮᱱ ᱦᱚᱸ ᱠᱚᱢ ᱵᱮᱥᱤ ᱫᱚ ᱵᱟᱝ ᱪᱟᱞᱟᱜᱼᱟ ᱱᱤᱛᱚᱜ ᱫᱚ, ᱮᱦᱚᱵ ᱴᱷᱤᱠ ᱠᱟᱱᱟ ᱱᱤᱛᱚᱜ ᱫᱚ᱾ ᱮᱠᱫᱚᱢ ᱱᱚᱝᱠᱟ ᱪᱟᱞᱟᱜ ᱠᱟᱱᱟ, ᱵᱩᱡᱷᱟᱹᱣ ᱠᱟᱜ ᱢᱮ ᱱᱚᱜᱼᱚᱭ᱾ ᱮᱠᱟᱞ ᱫᱩᱫᱩᱞᱤᱡ ᱯᱮᱲᱟ ᱦᱚᱸ ᱟᱹᱰᱤ ᱫᱩᱞ ᱤᱫᱤᱭᱟᱠᱚ ᱠᱟᱱᱟᱭ ᱱᱚᱝᱠᱟ᱾ ᱜᱤᱫᱽᱨᱟᱹ ᱢᱟᱪᱷᱟ ᱠᱚ ᱱᱤᱛᱚᱜ ᱦᱟᱸᱜ ᱱᱚᱜᱼᱚᱭ ᱠᱚ ᱧᱩᱭᱫᱟ᱾ ᱦᱮᱸ ᱢᱟ, ᱱᱤᱛᱚᱜ ᱫᱚ ᱪᱟᱞᱟᱜ ᱠᱟᱱ ᱛᱟᱵᱚᱱ ᱜᱮᱭᱟ ᱱᱚᱜᱼᱚ ᱱᱚᱝᱠᱟ᱾ ᱱᱚᱜᱼᱚ ᱱᱚᱝᱠᱟ ᱪᱟᱞᱟᱜ ᱠᱟᱱᱟ᱾ ᱟᱵᱚ ᱯᱮᱲᱟ ᱠᱟᱱ ᱜᱮᱭᱟ ᱵᱚᱱ ᱡᱚᱛᱚ, ᱵᱩᱡᱷᱟᱹᱣ ᱠᱟᱜ ᱢᱮ, ᱪᱤᱠᱟᱹᱭᱟᱢ᱾ ᱮᱠᱮᱱ ᱯᱮᱲᱟ ᱜᱤᱫᱽᱨᱟᱹ ᱠᱟᱱ ᱛᱟᱞᱮ ᱜᱮᱭᱟ ᱠᱚ ᱟᱞᱮ ᱨᱮᱱ ᱫᱚ, ᱟᱭᱢᱟ ᱞᱮᱠᱟ ᱯᱮᱲᱟ ᱢᱮᱱᱟᱜ ᱞᱮᱭᱟ᱾ ᱟᱫᱚ ᱱᱚᱜᱼᱚᱭ ᱤᱧ ᱦᱚᱧ ᱦᱮᱡ ᱟᱠᱟᱱᱟ ᱟᱹᱰᱤ ᱡᱷᱟᱹᱞ ᱠᱷᱚᱡ ᱜᱮ᱾ ᱡᱷᱟᱹᱞ ᱠᱷᱚᱡ ᱜᱮ ᱤᱧ ᱫᱚ ᱦᱮᱡ ᱫᱚᱧ ᱦᱮᱡ ᱟᱠᱟᱱᱟ᱾ ᱟᱫᱚ ᱱᱚᱜᱼᱚᱭ ᱵᱷᱤᱰᱤᱭᱳᱧ ᱵᱮᱱᱟᱣ ᱮᱫᱟ ᱵᱚᱞᱮ, ᱤᱭᱩᱴᱤᱭᱩᱵᱽ ᱨᱮᱧ ᱟᱲᱟᱜ ᱛᱟᱵᱚᱱᱟ ᱦᱟᱸᱜ᱾ ᱟᱨ ᱟᱹᱰᱤ ᱡᱷᱟᱹᱞ ᱠᱷᱚᱡ ᱤᱧ ᱦᱮᱡ ᱟᱠᱟᱱᱟ ᱵᱚᱞᱮ, ᱠᱚᱢ ᱥᱮ ᱠᱚᱢ 60-70 ᱠᱤᱞᱳᱢᱤᱴᱟᱨ ᱯᱷᱟᱨᱟᱠ ᱠᱷᱚᱡ᱾ ᱪᱮᱫ ᱪᱮᱱᱮᱞ ᱛᱟᱢ ᱪᱟᱹᱞᱩᱭᱮᱫᱟ? ᱤᱧ ᱫᱚ ᱢᱟᱹᱱᱩ ᱨᱟᱱᱜᱩᱨᱩ ᱜᱚᱰᱰᱟ ᱪᱮᱱᱮᱞ ᱧᱩᱛᱩᱢ ᱫᱚ᱾ ᱟᱨ ᱱᱚᱜᱼᱚ ᱱᱚᱣᱟ ᱨᱮ ᱛᱟᱭᱱᱚᱢ ᱥᱮᱫ ᱨᱮᱧ ᱚᱞ ᱠᱟᱫᱟ ᱧᱩᱛᱩᱢ ᱫᱚ, ᱧᱮᱞ ᱯᱮ᱾ ᱥᱟᱵᱥᱠᱨᱟᱭᱤᱵ ᱫᱚ ᱡᱟᱦᱟᱸ ᱛᱤᱱᱟᱹᱜ ᱠᱚ ᱛᱟᱦᱮᱱ, ᱟᱯᱮ ᱫᱚ ᱧᱮᱞ ᱯᱮ, ᱚᱱᱟ ᱫᱚ ᱥᱟᱵᱥᱠᱨᱟᱭᱤᱵ ᱫᱚᱯᱮ ᱪᱤᱠᱟ ᱠᱚᱣᱟ ᱟᱯᱮ ᱫᱚ? ᱟᱯᱮ ᱧᱮᱞ ᱯᱮ ᱱᱚᱜᱼᱚ ᱱᱚᱝᱠᱟ᱾ ᱦᱮᱸ? ᱥᱟᱵᱥᱠᱨᱟᱭᱤᱵ ᱫᱚ ᱪᱮᱫ, ᱟᱯᱮ ᱵᱷᱤᱰᱤᱭᱳ ᱧᱮᱞ ᱯᱮ, ᱱᱚᱰᱮ ᱛᱤᱱᱟᱹᱜ ᱴᱟᱣᱟᱨ ᱛᱩᱲᱤᱧ ᱟᱲᱟᱜ ᱫᱟ, ᱟᱫᱚ ᱥᱟᱵᱥᱠᱨᱟᱭᱤᱵ ᱯᱮ ᱫᱚ ᱯᱮ ᱪᱤᱠᱟ ᱠᱚᱣᱟ ᱟᱯᱮ ᱫᱚ? ᱟᱯᱮ ᱫᱚ ᱵᱷᱤᱰᱤᱭᱳ ᱯᱮ ᱧᱮᱞᱟ ᱥᱮ ᱥᱟᱵᱥᱠᱨᱟᱭᱤᱵ ᱯᱮ ᱧᱮᱞᱟ? ᱵᱷᱤᱰᱤᱭᱳ ᱧᱮᱧᱮᱞ ᱠᱚᱫᱚ ᱥᱟᱵᱥᱠᱨᱟᱭᱤᱵ ᱫᱚ ᱵᱟᱠᱚ ᱧᱮᱞ ᱫᱟ, ᱩᱱᱠᱩ ᱫᱚ ᱵᱷᱤᱰᱤᱭᱳ ᱠᱚ ᱧᱮᱞᱟ᱾ ᱢᱚᱡᱽ ᱠᱚ ᱟᱹᱭᱠᱟᱹᱣ ᱠᱷᱟᱡ ᱧᱮᱞ ᱞᱮᱜᱟᱭ ᱯᱮ, ᱢᱚᱡᱽ ᱯᱮ ᱟᱹᱭᱠᱟᱹᱣ ᱠᱷᱟᱡ ᱧᱮᱞ ᱯᱮ, ᱟᱨ ᱵᱟᱠᱷᱟᱡ ᱫᱚ ᱟᱞᱚ ᱯᱮ ᱧᱮᱞᱟ, 2 ᱢᱤᱱᱤᱴ ᱜᱟᱱ ᱧᱮᱞ ᱯᱮ ᱟᱨ ᱟᱹᱭᱠᱟᱹᱣ ᱠᱟᱜ ᱯᱮ᱾ ᱮᱱᱦᱚᱸ ᱵᱚᱞᱮ ᱢᱤᱫ ᱫᱚᱢ ᱫᱚ ᱧᱮᱞ ᱞᱮᱜᱟᱭ ᱯᱮ᱾ ᱥᱟᱵᱥᱠᱨᱟᱭᱤᱵ ᱫᱚ ᱯᱟᱥᱮᱡ ᱚᱠᱚᱭ ᱨᱮᱱ ᱫᱚ ᱠᱚᱢ ᱧᱚᱜ ᱜᱮ ᱦᱮᱱᱟᱜ, ᱟᱫᱚ ᱥᱟᱵᱥᱠᱨᱟᱭᱤᱵ ᱫᱚ ᱡᱩᱫᱟᱹ ᱠᱟᱛᱷᱟ ᱠᱟᱱᱟ᱾ ᱦᱮᱸ, ᱱᱚᱜᱼᱚ ᱱᱚᱝᱠᱟ᱾ ᱚᱱᱟ ᱦᱟᱡᱟᱨ ᱵᱟᱡᱟᱨ ᱫᱚ ᱤᱧ ᱫᱚ ᱟᱞᱚᱯᱮ ᱠᱩᱞᱤᱧᱟ ᱚᱱᱟ ᱠᱚᱫᱚ, ᱚᱱᱟ ᱫᱚ ᱵᱟᱹᱧ ᱞᱟᱹᱭᱟ᱾ ᱟᱯᱮ ᱫᱚ ᱟᱯᱮ ᱜᱮ ᱧᱮᱞ ᱯᱮ᱾ ᱟᱯᱮ ᱪᱮᱱᱮᱞ ᱯᱮ ᱪᱟᱞᱟᱣ ᱠᱟᱱ ᱠᱷᱟᱡ ᱠᱷᱩᱫ ᱤᱧᱟᱹᱜ ᱪᱮᱱᱮᱞ ᱯᱮ ᱧᱮᱞ ᱠᱷᱟᱡ ᱚᱱᱟ ᱟᱯᱮ ᱛᱮᱜᱮ ᱯᱮ ᱧᱮᱞᱟ, ᱤᱱᱟᱹᱜ ᱫᱚ ᱵᱟᱯᱮ ᱵᱚᱠᱟᱣᱟ ᱟᱯᱮ ᱦᱚᱸ᱾ ᱤᱧᱟᱹᱜ ᱪᱮᱱᱮᱞ ᱯᱮ ᱰᱤᱥᱠᱨᱤᱯᱥᱚᱱ ᱨᱮᱯᱮ ᱧᱮᱞ ᱞᱮᱠᱷᱟᱱ ᱢᱟ ᱚᱱᱟ ᱨᱮᱜᱮ ᱩᱫᱩᱜ ᱮᱫ ᱠᱟᱱ, ᱟᱫᱚ ᱚᱠᱟ ᱴᱷᱮᱱ ᱫᱚᱯᱮ ᱠᱩᱞᱤᱧᱟ ᱱᱚᱣᱟ ᱫᱚ? ᱠᱩᱞᱤ ᱨᱮᱭᱟᱜ ᱠᱟᱛᱷᱟ ᱫᱚ ᱱᱚᱣᱟ ᱫᱚ ᱵᱟᱝ ᱠᱟᱱᱟ᱾ ᱡᱟᱦᱟᱸᱭ ᱜᱮ ᱤᱭᱩᱴᱤᱭᱩᱵᱟᱨ ᱠᱟᱱᱟᱭ ᱩᱱᱤ ᱫᱚ ᱠᱷᱩᱫ ᱮ ᱵᱟᱲᱟᱭ ᱜᱮᱭᱟ ᱚᱠᱚᱭᱟᱜ ᱨᱮ ᱛᱤᱱᱟᱹᱜ ᱥᱟᱵᱥᱠᱨᱟᱭᱵᱟᱨ ᱡᱟᱦᱟᱸᱭᱟᱜ ᱨᱮ ᱛᱤᱱᱟᱹᱜ ᱦᱤᱡᱩᱜᱼᱟ ᱵᱟᱭ ᱦᱤᱡᱩᱜᱼᱟ, ᱚᱱᱟ ᱫᱚ ᱡᱩᱫᱟᱹ ᱠᱟᱛᱷᱟ ᱠᱟᱱᱟ᱾ ᱱᱚᱜᱼᱚᱭ ᱪᱮᱱᱮᱞ ᱧᱩᱛᱩᱢ ᱫᱚ ᱧᱮᱞ ᱢᱮ᱾ ᱱᱤᱛ ᱦᱚᱸ᱾ ᱢᱟᱱᱩ ᱨᱟᱱ ᱜᱩᱨᱩ᱾ ᱢᱟᱱᱩ ᱨᱟᱱ ᱜᱩᱨᱩ ᱜᱚᱰᱰᱟ᱾ ᱟᱨ ᱚᱲᱟᱜ ᱫᱚ ᱜᱟᱹᱭᱥᱟᱱ ᱨᱮᱱ ᱠᱟᱹᱱᱟᱹᱧ ᱤᱧ ᱫᱚ᱾ ᱟᱨ ᱱᱚᱸᱰᱮ ᱫᱚ ᱯᱮᱲᱟ ᱴᱷᱮᱱ ᱤᱧ ᱦᱮᱡ ᱠᱟᱱᱟ ᱤᱧ ᱫᱚ, ᱯᱮᱲᱟ ᱢᱮᱱᱟᱜ ᱠᱚ ᱛᱤᱧᱟ᱾ ᱱᱚᱸᱰᱮ ᱫᱚ 10-12 ᱚᱲᱟᱜ ᱫᱚ ᱮᱠᱮᱱ ᱟᱞᱮ ᱨᱮᱱ ᱯᱮᱲᱟ ᱜᱮ ᱢᱮᱱᱟᱜ ᱞᱮᱭᱟ, ᱟᱨ ᱯᱮᱲᱟ ᱴᱷᱮᱱ ᱜᱤᱧ ᱦᱮᱡ ᱠᱟᱱᱟ ᱤᱧ ᱫᱚ᱾ ᱟᱫᱚ ᱤᱧ ᱫᱚ ᱜᱚᱴᱟᱧ ᱪᱟᱞᱟᱜᱼᱟ, ᱜᱚᱴᱟ ᱫᱮᱣᱜᱷᱚᱨ, ᱫᱩᱢᱠᱟ, ᱜᱚᱴᱟ᱾ ᱦᱚᱞᱟ ᱢᱟᱦᱫᱮᱨ ᱤᱧ ᱪᱟᱞᱟᱣ ᱞᱮᱱᱟ ᱡᱳᱜᱤᱭᱟᱹ ᱨᱟᱢᱜᱚᱲ᱾ ᱜᱟᱯᱟ ᱢᱮᱭᱟᱝ ᱤᱧ ᱪᱟᱞᱟᱜᱼᱟ ᱱᱟᱦᱟᱜ ᱠᱤᱛᱟᱡᱳᱨ ᱥᱮᱫ, ᱯᱩᱨᱟᱹᱭᱟ ᱦᱟᱴ᱾ ᱡᱟᱦᱟᱸ ᱨᱮᱜᱤᱧ ᱵᱟᱰᱟᱭ ᱧᱟᱢ ᱞᱮᱠᱷᱟᱱ ᱚᱸᱰᱮ ᱜᱤᱧ ᱪᱟᱞᱟᱜᱼᱟ᱾ ᱟᱫᱚ ᱵᱷᱟᱹᱲᱩᱣᱟᱹ ᱫᱚ ᱱᱟᱦᱟᱜ ᱟᱯᱮ ᱫᱚ ᱡᱚᱢ ᱫᱚ ᱵᱟᱯᱮ ᱠᱩᱞᱟᱹᱣ ᱫᱤᱧᱟ, ᱤᱧᱟᱹᱜ ᱡᱚᱢ ᱛᱤᱧ ᱛᱟᱦᱮᱱ ᱠᱟᱱᱟ᱾ ᱵᱷᱟᱹᱲᱩᱣᱟᱹ ᱯᱮ ᱢᱤᱛᱟᱹᱧ ᱠᱷᱟᱱ ᱡᱟᱦᱟᱱᱟᱜ, ᱱᱚᱣᱟ ᱟᱯᱮ ᱡᱟᱦᱟᱸᱭ ᱵᱟᱭ ᱠᱩᱞᱟᱹᱣ ᱫᱤᱧᱟ ᱵᱚᱞᱮ, ᱤᱧᱟᱹᱜ ᱠᱩᱞᱟᱹᱣ ᱛᱤᱧ᱾ ᱟᱨ ᱡᱟᱦᱟᱸᱭ ᱡᱚᱢᱮ ᱠᱩᱞᱟᱹᱣ ᱫᱤᱧᱟ, ᱚᱱᱟᱛᱮ ᱵᱷᱟᱹᱲᱩᱣᱟᱹᱭ ᱨᱚᱲᱟ᱾ ᱡᱟᱦᱟᱸᱭ ᱢᱟᱱᱮ ᱵᱷᱟᱹᱲᱩᱣᱟᱹ ᱢᱮᱛᱟᱭᱟ, ᱟᱫᱚ ᱵᱷᱟᱹᱲᱩᱣᱟᱹ ᱫᱚ ᱡᱚᱢᱮᱢ ᱠᱩᱞᱟᱹᱣ ᱫᱮᱭᱟ᱾ ᱛᱚᱵᱮ ᱩᱱᱤ ᱟᱡ ᱫᱚ ᱟᱭᱟᱜ ᱡᱟᱦᱟᱸ ᱞᱮᱠᱟ ᱛᱮᱜᱮ ᱟᱹᱥᱩᱞᱚᱜ ᱠᱟᱱᱟ᱾ ᱯᱟᱥᱮᱡ ᱩᱱᱤ ᱫᱟᱬᱟ ᱵᱟᱲᱟ ᱛᱮᱜᱮ ᱟᱹᱥᱩᱞᱚᱜ ᱠᱟᱱ᱾ ᱟᱫᱚ ᱵᱷᱟᱹᱲᱩᱣᱟᱹ ᱫᱚ ᱢᱤᱛᱟᱹᱧᱟ ᱥᱮ ᱡᱟᱦᱟᱸ ᱞᱮᱠᱟ ᱢᱤᱛᱟᱹᱧᱟ, ᱮᱱᱛᱮ ᱚᱱᱟ ᱫᱚ ᱤᱧ ᱵᱟᱲᱟᱭ ᱛᱚ᱾ ᱟᱫᱚ ᱤᱱᱟᱹ ᱨᱮᱜᱮ ᱵᱩᱡᱷᱟᱹᱣᱤᱧ ᱢᱮᱥᱮ, ᱮᱱᱛᱮ ᱚᱠᱟ ᱞᱮᱠᱟᱱ ᱦᱚᱲ ᱠᱟᱹᱱᱟᱹᱧ᱾ ᱵᱟᱹᱲᱤᱭᱟᱹ ᱪᱚᱢ ᱴᱟᱱᱟᱣ ᱟᱠᱟᱫ ᱠᱚ᱾ ᱵᱟᱹᱲᱤᱭᱟᱹᱧ ᱴᱟᱱᱟᱣ ᱟᱠᱟᱫ ᱠᱚᱣᱟ, 3 ᱢᱟᱹᱦᱱᱟᱹ ᱜᱮ ᱦᱩᱭ ᱠᱟᱱ ᱛᱤᱧ ᱛᱟᱦᱮᱱᱟ᱾ ᱟᱨ 1 ᱞᱟᱠᱷ ᱤᱧ ᱯᱟᱨᱚᱢ ᱠᱮᱫ ᱠᱚᱣᱟ, ᱢᱟᱢᱩᱞᱤ ᱥᱮ ᱵᱷᱟᱹᱲᱩᱣᱟᱹ ᱠᱚ ᱵᱩᱡᱷᱟᱹᱣ ᱫᱤᱧᱟ᱾ 3 ᱢᱟᱹᱦᱱᱟᱹ, ᱚᱱᱟ ᱛᱤᱞᱟᱹᱵᱟᱹᱫᱽ ᱢᱮᱞᱟ ᱠᱷᱚᱡ ᱤᱧᱟᱹᱜ ᱫᱚ ᱨᱟᱱᱤᱝ ᱮ ᱥᱟᱵ ᱠᱟᱫᱟ, ᱛᱤᱞᱟᱹᱵᱟᱹᱫᱽ 22 ᱢᱟᱨᱪ ᱠᱷᱚᱡ᱾ ᱨᱟᱱᱤᱝ ᱮ ᱥᱟᱵ ᱠᱟᱫᱟ, ᱟᱨᱮ ᱥᱟᱞᱟ, 415 ᱞᱟᱠᱷ, ᱦᱟᱝ? ᱟᱨᱮ ᱥᱟᱞᱟ᱾ 415 ᱞᱟᱠᱷ ᱫᱚ ᱡᱟ ᱜᱮᱠᱚ ᱦᱤᱡᱩᱜ ᱵᱚᱞᱮ, ᱮᱱᱠᱚ ᱦᱤᱡᱩᱜ ᱠᱟᱱ ᱜᱮᱭᱟ᱾ ᱤᱧ ᱫᱚ ᱱᱚᱣᱟ ᱵᱷᱚᱨᱥᱟ ᱫᱚ ᱵᱟᱹᱱᱩᱧᱟ, ᱤᱧ ᱫᱚ ᱡᱟᱹᱲᱤ ᱵᱩᱴᱤᱧ ᱟᱹᱠᱷᱨᱤᱧ ᱫᱟ, ᱡᱟᱹᱲᱤ ᱵᱩᱴᱤ, ᱚᱱᱟᱛᱮ ᱨᱟᱱ ᱜᱩᱨᱩ ᱫᱚᱧ ᱚᱞ ᱠᱟᱫᱟ᱾ ᱡᱚᱛᱚ ᱯᱨᱚᱠᱟᱨ ᱨᱮᱭᱟᱜ ᱨᱟᱱᱤᱧ ᱨᱟᱱᱮᱫ ᱠᱚᱣᱟ᱾ ᱟᱫᱚ ᱱᱚᱣᱟ ᱫᱚ ᱚᱱᱟ ᱥᱚᱸᱜᱮ ᱥᱚᱸᱜᱮ ᱛᱮ ᱪᱟᱞᱟᱜ ᱠᱟᱱᱟ᱾ ᱥᱯᱮᱥᱟᱞ ᱤᱧ ᱫᱚ ᱨᱟᱱ ᱵᱚᱞᱮᱧ ᱟᱹᱠᱷᱨᱤᱧ ᱫᱟ, ᱨᱟᱱ, ᱡᱚᱛᱚ ᱞᱮᱠᱟᱱᱟᱜ ᱨᱟᱱ᱾ ᱵᱩᱡᱷᱟᱹᱣ ᱫᱟᱯᱮ? ᱟᱯᱮ ᱦᱚᱸ ᱢᱚᱠᱟ ᱯᱟᱲᱟᱣ ᱯᱮᱭᱟ ᱤᱧ ᱴᱷᱮᱱ ᱵᱟᱝ, ᱟᱫᱚ ᱨᱟᱱ ᱟᱯᱮ ᱫᱚ ᱵᱟᱹᱨᱭᱟᱹᱛ ᱠᱚ ᱥᱮ ᱱᱚᱛᱮᱱ ᱠᱚ ᱯᱮᱲᱟ ᱜᱮ? 1 ᱞᱟᱠᱷ ᱵᱷᱤᱭᱩ ᱟᱨ ᱥᱟᱵᱥᱠᱨᱟᱭᱤᱵ ᱫᱚ ᱡᱩᱫᱟᱹ ᱡᱩᱫᱟᱹ ᱠᱟᱛᱷᱟ ᱠᱟᱱᱟ, ᱵᱩᱡᱷᱟᱹᱣ ᱫᱟᱢ ᱛᱚ? 1 ᱞᱟᱠᱷ ᱵᱷᱤᱭᱩ ᱧᱮᱞ ᱠᱮᱫᱟ, ᱵᱷᱤᱭᱩ? ᱟᱫᱚ ᱟᱢ ᱫᱚ ᱚᱱᱟ ᱥᱟᱶᱛᱮ ᱪᱮᱫ ᱢᱚᱛᱞᱚᱵ ᱦᱳ? ᱤᱧᱟᱹᱜ ᱡᱟᱦᱟᱸ ᱛᱤᱱᱟᱹᱜ 1 ᱞᱟᱠᱷ ᱵᱷᱤᱭᱩᱣᱟᱨ ᱦᱮᱱᱟᱜ ᱠᱚᱣᱟ, ᱵᱷᱤᱭᱩᱣᱟᱨ ᱤᱧ ᱫᱚ